ᱩᱱᱟᱹᱜ ᱡᱷᱟᱹᱞ ᱵᱟᱝ? ᱦᱳᱭ᱾ ᱮ ᱜᱚ, ᱪᱮᱫ ᱤᱧ ᱢᱮᱛᱟᱢᱟ, ᱦᱮᱸ? ᱦᱮᱸ᱾ ᱥᱟᱺᱜᱤᱧ ᱫᱚ ᱥᱟᱺᱜᱤᱧ ᱜᱮᱭᱟ, ᱦᱮᱸ? ᱟᱪᱪᱷᱟ᱾ ᱱᱚᱜᱼᱚᱭ ᱡᱮ ᱯᱤᱪᱩ ᱥᱚᱲᱚᱠ, ᱱᱚᱜᱼᱚᱭ ᱡᱮ ᱯᱤᱪᱩ ᱥᱚᱲᱚᱠ, ᱦᱮᱸ? ᱦᱳᱭ, ᱦᱳᱭ, ᱱᱚᱜᱼᱚᱭ, ᱱᱚᱜᱼᱚᱭ᱾ ᱱᱚᱣᱟ ᱥᱚᱲᱚᱠ ᱥᱚᱲᱚᱠ ᱛᱮ ᱡᱩᱫᱤ ᱞᱟᱝ ᱥᱮᱱᱚᱜᱼᱟ, ᱱᱚᱣᱟ ᱥᱚᱲᱚᱠ ᱥᱚᱲᱚᱠ ᱛᱮ᱾ ᱮ ᱜᱚ, ᱞᱟᱹᱭᱟᱹᱧᱟᱢ ᱥᱮ ᱵᱟᱝᱟ? ᱛᱚᱵᱮ ᱫᱚ ᱦᱟᱸᱜ ᱥᱟᱺᱜᱤᱧ ᱧᱚᱜ ᱜᱮᱭᱟ, ᱦᱮᱸ? ᱦᱮᱸ᱾ ᱟᱨᱦᱚᱸ 1 ᱜᱷᱚᱱᱴᱟ ᱜᱟᱱ ᱞᱟᱜᱟᱣ ᱞᱟᱝᱟ, ᱦᱮᱸ? ᱦᱮᱸ, ᱦᱮᱸ᱾ ᱟᱨ ᱢᱤᱫᱴᱟᱝ ᱦᱚᱨ ᱢᱮᱱᱟᱜᱼᱟ ᱜᱚ᱾ ᱟᱨᱦᱚᱸ ᱢᱤᱫᱴᱤᱡ? ᱛᱟᱞᱟ ᱜᱷᱚᱱᱴᱟ ᱨᱮᱜᱮ ᱞᱟᱝ ᱥᱮᱴᱮᱨᱚᱜᱼᱟ᱾ ᱮ ᱵᱟᱵᱨᱮ, ᱥᱟᱹᱨᱤ? ᱦᱮᱸ᱾ ᱪᱚᱞᱚ ᱛᱚᱵᱮ᱾ ᱚᱱᱟ ᱫᱚ ᱚᱱᱟ ᱵᱤᱨ ᱵᱷᱤᱛᱤᱨ ᱛᱮ ᱪᱟᱞᱟᱣ ᱟᱠᱟᱱᱟ᱾ ᱵᱤᱨ ᱵᱷᱤᱛᱤᱨ ᱛᱮ? ᱦᱳᱭ᱾ ᱵᱟᱝᱟ, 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 ᱵᱟᱝᱟ᱾ ᱦᱮᱸ? ᱤᱧ ᱫᱚ ᱚᱦᱚᱧ ᱪᱟᱞᱟᱣ ᱠᱚᱜᱼᱟ᱾ ᱞᱚᱜᱚᱱ ᱞᱟᱝ ᱥᱮᱴᱮᱨᱚᱜᱼᱟ᱾ ᱮ ᱜᱚ, ᱵᱚᱛᱚᱨ ᱜᱮ ᱵᱩᱡᱷᱟᱹᱜ ᱠᱟᱱ ᱫᱚ ᱵᱤᱨ ᱵᱷᱤᱛᱤᱨ ᱫᱚ᱾ ᱟᱞᱚᱢ ᱵᱚᱛᱚᱨᱚᱜᱼᱟ᱾ ᱟᱪᱪᱷᱟ, ᱛᱚᱵᱮ ᱴᱷᱤᱠ ᱜᱮᱭᱟ, ᱪᱚᱞᱚ᱾ ᱤᱧ ᱢᱤᱱᱟᱹᱧ ᱫᱚ, ᱟᱢᱤᱡ ᱪᱷᱟᱛᱟ ᱫᱟᱨᱮ ᱢᱤᱱᱟᱹᱧ ᱫᱚ᱾ ᱦᱳᱭ, ᱦᱳᱭ, ᱪᱚᱞᱚ ᱞᱟᱝ, ᱪᱚᱞᱚ ᱞᱟᱝ᱾ ᱫᱮᱞᱟ, ᱫᱮᱞᱟ, ᱫᱮᱞᱟ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ᱾ ᱟᱢ ᱦᱟᱲᱟᱢ ᱫᱚ ᱵᱟᱢ ᱦᱚᱨᱚᱱᱚᱜ ᱠᱟᱱᱟ᱾ ᱨᱚᱜᱟ ᱨᱟᱯᱟᱜ ᱫᱚ ᱨᱟᱹᱜᱤ ᱵᱟᱲᱟ ᱦᱚᱪᱚ ᱢᱮᱭᱟ᱾ ᱞᱟᱹᱭ ᱠᱮᱜᱼᱟ ᱛᱟᱞᱟ ᱜᱷᱚᱱᱴᱟ ᱞᱟᱝ ᱥᱮᱴᱮᱨᱚᱜᱼᱟ᱾ 1 ᱜᱷᱚᱱᱴᱟ ᱜᱟᱱ ᱦᱩᱭᱮᱱ ᱨᱮᱦᱚᱸ ᱩᱠᱩᱨ ᱵᱟᱞᱟᱝ ᱥᱮᱴᱮᱨᱚᱜ ᱠᱟᱱᱟ ᱛᱚ᱾ ᱮ ᱜᱚ, ᱚᱱᱟ ᱵᱤᱨ ᱜᱮ ᱟᱹᱣᱨᱤ ᱞᱟᱝ ᱯᱟᱨᱚᱢ ᱫᱚ᱾ ᱟᱨᱦᱚᱸ ᱛᱤᱱᱟᱹᱜ ᱡᱷᱟᱹᱞ ᱢᱟᱥᱮ? ᱤᱧ ᱫᱚ ᱨᱟᱹᱜᱤ ᱪᱟᱵᱟᱭᱮᱱᱟ ᱦᱟᱯᱮ, ᱜᱚ᱾ ᱦᱟᱯᱮ, ᱟᱞᱚᱢ ᱨᱟᱹᱜᱤ᱾ ᱱᱚᱜᱼᱚᱭ ᱡᱮ ᱥᱟᱢᱱᱟ ᱨᱮ, ᱦᱮᱸ? ᱦᱮᱸ᱾ ᱱᱚᱜᱼᱚᱭ ᱡᱮ ᱥᱟᱢᱱᱟ ᱨᱮ ᱵᱤᱨ ᱴᱟ, ᱦᱮᱸ? ᱦᱳᱭ, ᱦᱳᱭ᱾ ᱥᱟᱨᱡᱚᱢ ᱵᱤᱨ᱾ ᱦᱳᱭ᱾ ᱱᱚᱜᱼᱚ ᱱᱚᱣᱟ ᱵᱤᱨ ᱞᱟᱝ ᱯᱟᱨᱚᱢ ᱞᱮᱠᱷᱟᱱ ᱜᱮ ᱟᱫᱚ ᱥᱮᱴᱮᱨ ᱮᱱᱟ᱾ ᱮ ᱜᱚ, ᱵᱤᱨ ᱚᱱᱟ ᱰᱟᱹᱦᱤ ᱰᱟᱹᱦᱤ ᱛᱮ ᱵᱟᱞᱟᱝ ᱦᱮᱡ ᱮᱱ ᱜᱮᱭᱟ, ᱟᱨᱦᱚᱸ ᱛᱤᱱᱟᱹᱜ ᱡᱷᱟᱹᱞ ᱟᱫᱚ ᱢᱟᱥᱮ? ᱵᱤᱨ ᱟᱹᱣᱨᱤ ᱞᱟᱝ ᱯᱟᱨᱚᱢᱟ ᱥᱮ? ᱢᱟᱥᱮ, ᱢᱟᱥᱮ᱾ ᱟᱫᱚ ᱛᱟᱞᱟ ᱜᱷᱚᱱᱴᱟ ᱢᱟ ᱦᱟᱱᱛᱮ ᱱᱟᱛᱮ ᱧᱚᱜᱚᱜ ᱜᱮᱭᱟ ᱱᱟᱥᱮᱱᱟᱜ᱾ ᱪᱚᱞᱚ, ᱪᱚᱞᱚ, ᱞᱚᱜᱚᱱ, ᱮ ᱜᱚ, ᱞᱚᱜᱚᱱ᱾ ᱡᱩᱫᱤ ᱵᱟᱞᱟᱝ ᱥᱮᱱᱚᱜᱼᱟ, ᱯᱮᱲᱟ ᱠᱚ ᱨᱟᱹᱜᱤᱜ ᱫᱚ᱾ ᱚᱱᱟ ᱢᱟᱧ ᱵᱩᱡᱷᱟᱹᱣ ᱫᱟᱲᱮᱭᱟᱜ ᱠᱟᱱ ᱜᱮᱭᱟ᱾ ᱮᱴᱟᱜ ᱫᱤᱱ ᱨᱮᱠᱷᱟᱱ ᱫᱚ ᱡᱟᱦᱟᱱᱟᱜ ᱜᱮ, ᱦᱮᱸ? ᱱᱚᱣᱟ ᱫᱚ ᱵᱷᱟᱸᱰᱟᱱ ᱩᱢ ᱞᱟᱝ ᱥᱮᱱᱚᱜ ᱠᱟᱱ ᱫᱚ᱾ ᱦᱮᱸ, ᱞᱩᱜᱽᱲᱤ ᱠᱚ ᱫᱚᱢᱮᱧ ᱥᱟᱯᱷᱟ ᱟᱠᱟᱱ ᱫᱚ, ᱪᱚᱨᱚᱠ ᱪᱚᱨᱚᱠ᱾ ᱫᱮᱞᱟ, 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 ᱫᱮᱞᱟ᱾ ᱮ ᱜᱚ, ᱮ ᱜᱚ, ᱮ ᱜᱚ, ᱤᱧ ᱫᱚ ᱟᱹᱰᱤ ᱵᱚᱛᱚᱨᱤᱧ ᱵᱩᱡᱷᱟᱹᱣᱮᱫᱼᱟ᱾ ᱵᱚᱛᱚᱨᱮᱢ ᱵᱩᱡᱷᱟᱹᱣᱮᱫᱼᱟ? ᱦᱳᱭ, ᱵᱟ ᱮ ᱜᱚ, ᱪᱮᱠᱟ? ᱟᱞᱚᱢ ᱵᱚᱛᱚᱨᱚᱜᱼᱟ, ᱤᱧ ᱢᱤᱱᱟᱹᱧ ᱫᱚ᱾ ᱟᱢ ᱢᱟ ᱢᱮᱱᱟᱢ ᱜᱮ᱾ ᱦᱮᱸ᱾ ᱟᱫᱚ ᱵᱚᱛᱚᱨ ᱡᱤᱣᱤ ᱡᱟᱞᱟ ᱪᱮᱫ ᱤᱧ ᱪᱤᱠᱟᱹᱭᱟ ᱢᱟᱥᱮ? ᱵᱚᱛᱚᱨᱮ ᱵᱩᱡᱷᱟᱹᱣ, ᱧᱮᱞ ᱢᱮ, ᱦᱮᱸ᱾ ᱦᱮᱸ᱾ ᱡᱩᱫᱤ ᱴᱷᱟᱹᱠᱩᱨ ᱠᱚ ᱩᱰᱩᱠᱚᱜᱼᱟ, ᱦᱟᱹᱛᱤ, ᱦᱮᱸ, ᱛᱚᱵᱮ ᱫᱚ ᱢᱟᱱᱛᱟᱨ ᱢᱤᱫᱴᱟᱝ ᱤᱧ ᱵᱟᱰᱟᱭᱟ᱾ ᱦᱮᱸ᱾ ᱢᱤᱫ ᱢᱟᱱᱛᱟᱨ ᱥᱮᱱ ᱠᱚ ᱪᱟᱞᱟᱜᱼᱟ᱾ ᱥᱟᱹᱨᱤ? ᱟᱪᱪᱷᱟ, ᱡᱩᱫᱤ ᱛᱟᱹᱨᱩᱵ ᱠᱚᱠᱚ, ᱦᱮᱸ, ᱩᱱᱠᱩ ᱫᱚ ᱥᱩᱭᱩᱲ ᱛᱮᱜᱮᱧ ᱦᱟᱱᱛᱮᱧ ᱵᱷᱮᱡᱟ ᱜᱚᱫ ᱠᱟᱠᱚᱣᱟ᱾ ᱟᱪᱪᱷᱟ᱾ ᱢᱤᱫ ᱥᱩᱭᱩᱲ ᱨᱮᱜᱮ, ᱦᱮᱸ᱾ ᱦᱳᱭ, ᱦᱳᱭ᱾ ᱟᱪᱪᱷᱟ, ᱛᱟᱹᱨᱩᱵ, ᱠᱩᱞ, ᱦᱮᱸ᱾ ᱛᱩᱭᱩ ᱦᱟᱰᱜᱟᱨ ᱠᱟᱛᱷᱟ ᱫᱚ ᱟᱞᱚᱢ ᱞᱟᱹᱭᱟ, ᱥᱤᱡ ᱠᱟᱹᱴᱩᱵ ᱛᱮᱜᱮᱧ ᱱᱚᱝᱠᱟ ᱜᱚᱫ ᱠᱟᱜᱼᱟ ᱠᱚ ᱫᱟᱹᱲ᱾ ᱦᱮᱸ, ᱟᱨ ᱪᱤᱞᱤ, ᱟᱨ ᱪᱤᱞᱤ? ᱵᱤᱧ ᱠᱚ᱾ ᱦᱳᱭ᱾ ᱵᱤᱧ ᱠᱚᱫᱚ ᱜᱟᱹᱥᱤᱡ ᱛᱮᱜᱮ᱾ ᱜᱟᱹᱥᱤᱡ ᱛᱮ᱾ ᱰᱷᱟᱱ ᱰᱷᱟᱱᱤᱧ ᱜᱟᱹᱥᱤᱡᱟ, ᱚᱱᱟ ᱵᱟᱥᱱᱟ ᱛᱮᱜᱮ ᱠᱚ ᱩᱴᱷᱟᱹᱜᱼᱟ᱾ ᱮ ᱵᱟᱵᱟ, ᱴᱷᱤᱠ ᱜᱮᱭᱟ᱾ ᱫᱮᱞᱟ, ᱟᱞᱚᱢ ᱵᱚᱛᱚᱨᱚᱜᱼᱟ, ᱤᱧ ᱢᱤᱱᱟᱹᱧᱟ, ᱤᱧ ᱢᱤᱱᱟᱹᱧᱟ᱾ ᱮ ᱜᱚ, ᱱᱚᱝᱠᱟᱭ ᱢᱮ ᱜᱚ, ᱱᱚᱝᱠᱟᱭ ᱢᱮ ᱜᱚ, ᱢᱟᱱᱛᱟᱨ ᱢᱮ ᱜᱚ᱾ ᱢᱟᱥᱮ, ᱢᱟᱥᱮ, ᱱᱩᱭ ᱢᱟ, ᱱᱩᱭ ᱛᱟᱹᱨᱩᱵ ᱢᱟ ᱟᱹᱞᱤᱧ ᱥᱮᱫ ᱜᱮ ᱠᱚᱭᱚᱜ ᱟᱠᱟᱫ ᱫᱚ᱾ ᱮ ᱜᱚ, ᱮ ᱜᱚ, ᱵᱮᱨᱮᱫ ᱢᱮ, ᱢᱟᱱᱛᱟᱨ ᱢᱮ, ᱢᱟᱱᱛᱟᱨ ᱢᱮ, ᱢᱟᱱᱛᱟᱨ ᱢᱮ᱾ ᱢᱟᱱᱛᱟᱨ, ᱢᱟᱱᱛᱟᱨ ᱵᱟᱭ ᱠᱚ, ᱢᱟᱱᱛᱟᱨ ᱵᱟᱭ ᱠᱚ᱾ ᱛᱟᱺᱜᱤᱧ ᱢᱮ, ᱛᱟᱺᱜᱤᱧ ᱢᱮ ᱜᱚ, ᱛᱟᱺᱜᱤᱧ ᱢᱮ᱾ ᱮ ᱜᱚ, ᱪᱮᱫᱟᱜ ᱮᱢ ᱛᱷᱟᱯᱟᱧ ᱠᱟᱱᱟ? ᱪᱮᱫᱟᱜ ᱤᱧ ᱛᱷᱟᱯᱟᱧ ᱢᱮᱭᱟ, ᱵᱟᱢ ᱴᱷᱤᱠᱟᱹ ᱫᱟᱲᱮᱭᱟᱜ ᱠᱟᱱᱟ? ᱪᱮᱫ ᱠᱷᱟᱹᱛᱤᱨ? ᱜᱚᱴᱟ ᱵᱤᱨᱮᱢ ᱫᱟᱹᱲ ᱦᱚᱪᱚ ᱠᱤᱫᱤᱧ ᱫᱚ, ᱡᱟᱞᱟ, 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 ᱡᱟᱞᱟ᱾ ᱜᱚᱴᱟ ᱵᱤᱨ ᱵᱟ᱾ ᱟᱢᱮᱢ ᱞᱟᱹᱭ ᱠᱮᱜᱼᱟ ᱯᱟᱨᱟ, ᱛᱟᱹᱨᱩᱵ ᱠᱚᱢ ᱧᱟᱢ ᱠᱚ ᱠᱷᱟᱱ ᱢᱟᱱᱛᱟᱨ, ᱢᱟᱱᱛᱟᱨ ᱟᱠᱚ ᱞᱮᱠᱷᱟᱱ ᱚᱴᱟᱝ ᱚᱜᱼᱟ ᱠᱚ ᱯᱟᱨᱟ᱾ ᱟᱫᱚ ᱦᱳᱭ ᱡᱮ, ᱢᱮᱱ ᱫᱚ ᱚᱱᱟ ᱫᱚ ᱚᱠᱟ ᱞᱮᱠᱟ, ᱛᱟᱹᱨᱩᱵ ᱥᱟᱺᱜᱤᱧ ᱨᱤᱧ ᱧᱮᱞ ᱧᱟᱢ ᱠᱟᱫᱮᱭᱟ, ᱦᱮᱸ᱾ ᱡᱟᱦᱟᱱᱟᱜ ᱜᱮ ᱫᱟᱠᱟ ᱩᱛᱩᱭ ᱡᱚᱢ ᱡᱚᱝᱟᱜ ᱠᱟᱱᱟ᱾ ᱱᱚᱰᱮ ᱠᱷᱚᱱ ᱢᱟᱱᱛᱟᱨᱤᱧ ᱮᱛᱚᱦᱚᱵ ᱠᱮᱜᱼᱟ᱾ ᱟᱪᱪᱷᱟ᱾ ᱢᱟᱱᱛᱟᱨ ᱵᱟᱠᱷᱨᱟ ᱦᱚᱸ ᱛᱟᱞᱟ ᱜᱷᱚᱱᱴᱟ ᱞᱟᱜᱟᱜᱼᱟ, ᱦᱮᱸ᱾ ᱦᱮᱸ᱾ ᱟᱫᱚ ᱢᱟᱱᱛᱟᱨ ᱪᱟᱵᱟᱭᱮᱱ ᱯᱚᱨᱮ ᱚᱱᱟ ᱦᱟᱸᱜ ᱯᱨᱚᱥᱮᱥᱤᱝ ᱦᱩᱭᱩᱜᱼᱟ, ᱵᱩᱡᱷᱟᱹᱣ ᱥᱮ? ᱦᱮᱸ᱾ ᱚᱱᱟ ᱵᱟᱠᱷᱨᱟ 15 ᱢᱤᱱᱤᱴ ᱞᱟᱜᱟᱜᱼᱟ᱾ ᱤᱱᱟᱹ ᱛᱟᱭᱚᱢᱮ ᱠᱟᱹᱢᱤᱭᱟᱭ, ᱤᱱᱟᱹ ᱯᱚᱨᱮ ᱛᱟᱹᱨᱩᱵ ᱫᱚ ᱮᱴᱟᱜ ᱥᱮᱱᱮ ᱥᱮᱱᱚᱜᱼᱟ᱾ ᱚᱱᱟ ᱢᱟᱲᱟᱝ ᱨᱮ ᱵᱟᱢ ᱞᱟᱹᱭ ᱞᱮᱜᱼᱟ? ᱚᱱᱠᱟ 15 ᱢᱤᱱᱤᱴ ᱢᱟᱲᱟᱝ ᱨᱤᱧ ᱢᱟᱱᱛᱟᱨᱟ, ᱦᱳᱭ, ᱤᱱᱟᱹ ᱯᱚᱨᱮᱭ ᱠᱟᱹᱢᱤᱭᱟ᱾ ᱦᱳᱭ᱾ ᱦᱮᱸ? ᱟᱫᱚ ᱱᱚᱣᱟ ᱢᱟ ᱥᱟᱢᱟᱝ ᱨᱮ ᱛᱟᱹᱨᱩᱵ ᱮ ᱠᱚᱭᱚᱜ ᱠᱟᱜᱼᱟᱭ᱾ ᱟᱫᱚ? ᱠᱷᱟᱹᱞᱤ ᱵᱚᱛᱚᱨ ᱜᱮ ᱧᱮᱞᱚᱜ ᱠᱟᱱᱟ᱾ ᱟᱢ ᱜᱮᱛᱚᱢ ᱞᱟᱹᱭᱟ, ᱥᱚᱨᱴᱠᱟᱴ, ᱦᱮᱸ᱾ ᱥᱚᱨᱴᱠᱟᱴ ᱦᱚᱨ ᱛᱮᱞᱟᱝ ᱪᱟᱞᱟᱜᱼᱟ, ᱱᱚᱣᱟ ᱵᱤᱨ ᱞᱟᱝ ᱯᱟᱨᱚᱢ ᱞᱮᱠᱷᱟᱱ ᱜᱮᱞᱟᱝ ᱥᱮᱴᱮᱨᱚᱜᱼᱟ᱾ ᱟᱨ ᱵᱚᱛᱚᱨ ᱛᱮ ᱤᱧ ᱢᱟᱧ ᱛᱷᱟᱨ ᱛᱷᱟᱨᱟᱣ ᱪᱟᱵᱟᱭᱮᱱᱟ, ᱢᱟᱱᱛᱟᱨ ᱠᱚᱧ ᱦᱤᱲᱤᱧ ᱪᱟᱵᱟ ᱠᱮᱜᱼᱟ, ᱵᱩᱡᱷᱟᱹᱣ? ᱟᱪᱪᱷᱟ, ᱟᱪᱪᱷᱟ, ᱦᱤᱲᱤᱧ ᱠᱮᱜᱼᱟᱢ? ᱦᱳᱭ᱾ ᱴᱷᱤᱠ ᱜᱮᱭᱟ, ᱦᱤᱲᱤᱧ ᱠᱟᱜ ᱢᱮ, ᱟᱢ ᱜᱮ ᱪᱟᱞᱟᱜ ᱢᱮ, ᱵᱷᱟᱸᱰᱟᱱ ᱩᱢ ᱫᱚ, ᱤᱧ ᱫᱚ ᱵᱟᱹᱧ ᱪᱟᱞᱟᱜᱼᱟ᱾ ᱦᱟᱯᱮ, ᱦᱟᱯᱮ, ᱪᱟᱞᱟᱜ, ᱵᱟᱹᱧ ᱪᱟᱞᱟᱜᱼᱟ᱾ ᱟᱸᱡᱚᱢ ᱢᱮ᱾ ᱵᱟᱹᱧ ᱪᱟᱞᱟᱜᱼᱟ᱾ ᱟᱸᱡᱚᱢ ᱢᱮ ᱜᱚ, ᱟᱸᱡᱚᱢ ᱢᱮ᱾ ᱮᱨᱟ ᱛᱤᱧᱮ ᱵᱚᱛᱚᱨ ᱮᱱᱟ, ᱵᱩᱰᱷᱤ ᱦᱚᱲ ᱥᱮ ᱵᱚᱛᱚᱨᱚᱜᱼᱟ ᱠᱚ, ᱤᱧ ᱫᱚ ᱩᱱᱟᱹᱜ ᱫᱚ ᱵᱟᱹᱧ ᱵᱚᱛᱚᱨ ᱟᱠᱟᱱᱟ᱾ ᱠᱷᱟᱹᱞᱤ ᱟᱡ ᱮ ᱵᱚᱛᱚᱨᱮᱱ ᱛᱮ ᱠᱟᱹᱴᱤᱡ ᱤᱧ ᱵᱚᱛᱚᱨᱮᱱᱟ᱾ ᱟᱫᱚ ᱮᱠᱞᱟ ᱪᱟᱞᱟᱜ ᱦᱚᱸ ᱵᱟᱝ ᱜᱟᱱᱚᱜᱼᱟ, ᱦᱟᱱᱮ ᱡᱷᱩᱞᱟᱹ ᱠᱚᱭ ᱤᱫᱤ ᱛᱟᱨᱟ ᱠᱮᱜᱼᱟ᱾ ᱦᱟᱯᱮ ᱞᱤᱧ ᱨᱩᱣᱟᱹᱲ ᱞᱮᱱ ᱜᱮ᱾ ᱮᱴᱟᱜ ᱦᱚᱨ ᱛᱮᱞᱤᱧ ᱥᱮᱱᱚᱜᱼᱟ᱾ ᱮ ᱜᱚ, ᱦᱟᱯᱮ ᱜᱚ᱾